ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱵᱟᱹᱥᱤᱭᱟᱹᱢ ᱵᱮᱣᱨᱟ ᱠᱷᱚᱵᱚᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱯᱩᱭᱞᱩ ᱨᱮ ᱵᱚᱱ ᱧᱮᱞᱟ ᱛᱮᱦᱮᱧᱟᱜ ᱦᱮᱰᱞᱟᱭᱤᱱᱥ ᱠᱚ᱾ ᱫᱤᱞᱞᱤ ᱥᱚᱨᱠᱟᱨᱟᱜ ᱠᱟᱰᱮᱨ, ᱛᱮᱦᱮᱧ ᱠᱷᱚᱱ ᱠᱟᱲᱦᱟᱨ ᱯᱟᱴᱮᱫ ᱨᱮ ᱠᱤᱪᱷᱤ ᱪᱷᱟᱹᱲ ᱠᱚ ᱮᱢ ᱟᱠᱟᱫᱟ᱾ ᱠᱳᱨᱳᱱᱟ ᱟᱹᱱ ᱟᱹᱨᱤ ᱢᱟᱱᱟᱣ ᱠᱟᱛᱮ ᱥᱮᱛᱟᱜ 10 ᱴᱟᱲᱟᱝ ᱠᱷᱚᱱ ᱧᱤᱫᱟᱹ 8 ᱴᱟᱲᱟᱝ ᱫᱷᱟᱹᱵᱤᱡ ᱫᱚᱠᱟᱱ ᱠᱚ ᱠᱷᱩᱞᱟᱹᱣ ᱛᱟᱦᱮᱱᱟ᱾ ᱮᱱᱯᱤᱥᱤ ᱱᱮᱛᱟ ᱥᱚᱨᱚᱫ ᱯᱟᱣᱟᱨ ᱟᱨ ᱯᱨᱚᱥᱟᱱᱛ ᱠᱤᱥᱳᱨᱟᱜ ᱦᱚᱞᱟ ᱫᱤᱞᱞᱤ ᱨᱮ ᱫᱩᱯᱲᱩᱵ ᱛᱟᱦᱮᱸ ᱠᱟᱱᱟ᱾ ᱱᱚᱣᱟ ᱤᱫᱤ ᱠᱟᱛᱮ ᱱᱤᱛ ᱨᱟᱡᱽᱟᱹᱨᱤ ᱨᱮ ᱪᱟᱞᱟᱜ ᱠᱟᱱᱟ ᱠᱟᱛᱷᱟ ᱨᱟᱯᱟᱪᱟᱜ᱾ ᱢᱚᱢᱚᱛᱟ ᱵᱟᱱᱟᱨᱡᱤ 15 ᱡᱩᱱ ᱦᱤᱞᱳᱜ ᱢᱤᱫ ᱫᱩᱯᱲᱩᱵ ᱮ ᱦᱚᱦᱚ ᱟᱠᱟᱫᱟ᱾ ᱱᱚᱣᱟ ᱫᱩᱯᱲᱩᱵ ᱨᱮ ᱦᱩᱭ ᱫᱟᱲᱮᱭᱟᱜᱼᱟ ᱠᱟᱲᱦᱟᱨ ᱯᱟᱴᱮᱫ ᱨᱮ ᱠᱤᱪᱷᱤ ᱜᱟᱱ ᱪᱷᱟᱲ ᱠᱚ ᱮᱢᱚᱜᱼᱟ᱾ ᱨᱟᱦᱩᱞ ᱜᱟᱱᱫᱷᱤ ᱯᱮᱴᱨᱳᱞ ᱟᱨ ᱰᱤᱡᱮᱞ ᱨᱮᱱᱟᱜ ᱜᱚᱱᱚᱝ ᱵᱟᱹᱲᱛᱤ ᱠᱷᱟᱹᱛᱤᱨ ᱵᱤᱨᱳᱫᱷ ᱞᱮᱫᱟᱭ᱾ ᱱᱚᱣᱟ ᱤᱫᱤ ᱠᱟᱛᱮ ᱤᱭᱩᱱᱤᱭᱚᱱ ᱯᱮᱴᱨᱳᱞᱤᱭᱟᱢ ᱢᱤᱱᱤᱥᱴᱟᱨ ᱫᱷᱚᱨᱢᱮᱱᱫᱨᱚ ᱯᱨᱚᱫᱷᱟᱱ ᱟᱹᱲᱤᱥ ᱮ ᱥᱚᱫᱚᱨ ᱟᱠᱟᱫᱟ᱾ ᱡᱮᱮᱢᱮᱢ ᱱᱮᱛᱟ ᱵᱟᱥᱚᱱᱛ ᱥᱚᱨᱮᱱ ᱫᱩᱢᱠᱟ ᱨᱮᱭᱟᱜ ᱟᱹᱰᱤ ᱜᱟᱱ ᱴᱚᱴᱷᱟ ᱠᱚᱨᱮ ᱥᱟᱱᱟᱢ ᱦᱚᱲ ᱵᱷᱮᱠᱥᱤᱱ ᱦᱟᱛᱟᱣ ᱞᱟᱹᱜᱤᱫ ᱮ ᱟᱨᱫᱟᱥ ᱟᱠᱟᱫ ᱠᱚᱣᱟ᱾ ᱱᱤᱛ ᱵᱚᱱ ᱧᱮᱞᱟ ᱱᱤᱛ ᱫᱷᱟᱹᱵᱤᱡ ᱛᱮ ᱦᱮᱡ ᱥᱮᱴᱮᱨ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱱᱚᱣᱟ ᱠᱳᱨᱳᱱᱟ ᱦᱟᱞᱚᱛ ᱨᱮ ᱢᱟᱲᱟᱝ ᱠᱷᱚᱱ ᱠᱤᱪᱷᱤ ᱠᱳᱨᱳᱱᱟ ᱟᱡᱟᱨᱟᱱ ᱦᱚᱲ ᱠᱚᱣᱟᱜ ᱞᱮᱠᱷᱟ ᱠᱚᱢ ᱟᱠᱟᱱᱟ᱾ ᱚᱱᱟᱛᱮ ᱠᱟᱲᱦᱟᱨ ᱯᱟᱴᱮᱫ ᱨᱮ ᱠᱤᱪᱷᱤ ᱜᱟᱱ ᱪᱷᱟᱲ ᱦᱚᱸᱠᱚ ᱮᱢ ᱟᱠᱟᱫᱟ᱾ ᱫᱤᱞᱞᱤ ᱯᱚᱱᱚᱛ ᱨᱮᱱᱟᱜ ᱥᱚᱨᱳᱡᱤᱱᱤ ᱢᱟᱨᱠᱮᱴ ᱟᱨ ᱜᱟᱯᱯᱷᱟᱨ ᱢᱟᱨᱠᱮᱴ ᱠᱚᱨᱮ ᱢᱟᱲᱟᱝ ᱞᱮᱠᱟᱜᱮ ᱦᱚᱲ ᱠᱚᱣᱟᱜ ᱡᱚᱢᱮᱞᱟᱭ ᱦᱚᱸ ᱚᱱᱟᱛᱮ ᱧᱮᱞ ᱟᱠᱟᱱᱟ᱾ ᱛᱮᱦᱮᱧ ᱠᱷᱚᱱ ᱵᱟᱡᱟᱨ ᱠᱚᱨᱮᱱᱟᱜ ᱡᱚᱛᱚ ᱫᱚᱠᱟᱱ ᱠᱚ ᱠᱷᱩᱞᱟᱹᱜ ᱠᱟᱱᱟ᱾ ᱫᱤᱞᱞᱤ ᱯᱚᱱᱚᱛ ᱨᱮᱱ ᱥᱤᱨᱟᱹ ᱢᱚᱱᱛᱨᱤ ᱚᱨᱵᱤᱱᱫ ᱠᱮᱡᱨᱤᱣᱟᱞ ᱮ ᱢᱮᱱ ᱟᱠᱟᱫᱟ, ᱡᱟᱦᱟᱸ ᱛᱤᱱᱟᱹᱜ ᱫᱚᱠᱟᱱ ᱠᱚ ᱢᱮᱱᱟᱜᱼᱟ, ᱚᱱᱟ ᱠᱚ ᱠᱷᱩᱞᱟᱹᱣ ᱨᱮᱱᱟᱜ ᱪᱷᱟᱲ ᱛᱮᱦᱮᱧ ᱠᱷᱚᱱ ᱠᱚ ᱮᱢᱟ ᱠᱚᱣᱟ᱾ ᱠᱳᱨᱳᱱᱟ ᱟᱹᱱ ᱟᱹᱨᱤ ᱢᱟᱱᱟᱣ ᱠᱟᱛᱮ ᱥᱮᱛᱟᱜ 10 ᱴᱟᱲᱟᱝ ᱠᱷᱚᱱ ᱧᱤᱫᱟᱹ 8 ᱴᱟᱲᱟᱝ ᱫᱷᱟᱹᱵᱤᱡ ᱵᱟᱡᱟᱨ ᱨᱮᱱᱟᱜ ᱥᱟᱱᱟᱢ ᱫᱚᱠᱟᱱ ᱠᱚᱜᱮ ᱠᱷᱩᱞᱟᱹᱜᱼᱟ᱾ एक हफ्ता हम लोग देखेंगे मार्केट्स और रेस्टोरेंट्स का। एक हफ्ते में अगर केसेस बढ़ते नहीं हैं तो इसको चालू रखेंगे, लेकिन अगर हमें लगता है कि दिल्ली में कोरोना के केसेस बढ़ने लग गए फिर से, तो हमें इस पे फिर से रिस्ट्रिक्शन और सख्त करनी पड़ेगी। इससे बहुत व्यापारियों के मन में बहुत खुशी है और ऐसा ही होना चाहिए। और ये बिल्कुल सही निर्णय है केजरीवाल जी का और ये पूरा खुले, पूरे बाज़ार खुलें, जितने कोई दुकान लगाता है, कोई अपने रोजी रोटी के लिए आता है, सबको रोजी रोटी मिले और पूरी व्यवस्था से पूरी मार्केट खुले जैसे पहले खुलती थी। सर, इससे हर दुकान खुलने से कस्टमर पूरा आएगा, जैसे चारों तरफ बाज़ार खुल के लगता था वैसे खुले और ग्राहक बढ़ेगा और बिल्कुल दिल्ली की अर्थव्यवस्था बढ़ेगी, दिल्ली को रेवेन्यू बढ़ेगा। ᱱᱤᱛ ᱵᱚᱱ ᱧᱮᱞ ᱞᱮᱜᱮ ᱨᱟᱡᱽᱟᱹᱨᱤ ᱨᱮᱱᱟᱜ ᱢᱤᱫᱴᱟᱝ ᱠᱷᱚᱵᱚᱨ᱾ ᱮᱱᱯᱤᱥᱤ ᱯᱟᱨᱴᱤ ᱨᱮᱱ ᱢᱩᱠᱷᱤᱭᱟᱹ ᱥᱚᱨᱚᱫ ᱯᱟᱣᱟᱨ ᱟᱨ ᱯᱨᱚᱥᱟᱱᱛ ᱠᱤᱥᱳᱨᱟᱜ ᱦᱚᱞᱟ ᱫᱤᱞᱞᱤ ᱨᱮ ᱫᱩᱯᱲᱩᱵ ᱦᱩᱭ ᱞᱮᱱᱟ᱾ ᱵᱟᱰᱟᱭ ᱧᱟᱢ ᱟᱠᱟᱱᱟ, ᱱᱚᱣᱟ ᱫᱩᱯᱲᱩᱵ ᱫᱚ ᱯᱚᱱᱚᱛ ᱠᱚᱨᱮᱱ ᱵᱤᱡᱮᱯᱤ ᱵᱤᱨᱳᱫᱷᱤ ᱱᱮᱛᱟ ᱢᱚᱱᱛᱨᱤ ᱠᱚ ᱢᱤᱫ ᱴᱷᱮᱱ ᱡᱟᱣᱨᱟ ᱠᱚ ᱞᱟᱹᱜᱤᱫ᱾ ᱥᱟᱶᱛᱮ ᱱᱚᱣᱟ ᱦᱚᱸ ᱵᱟᱰᱟᱭ ᱧᱟᱢ ᱟᱠᱟᱱᱟ ᱡᱮ 2024 ᱥᱮᱨᱢᱟ ᱨᱮ ᱵᱤᱫᱷᱟᱱ ᱥᱚᱵᱷᱟ ᱵᱟᱪᱷᱱᱟᱣ ᱦᱩᱭᱩᱜ ᱞᱟᱹᱜᱤᱫᱼᱟ ᱟᱨ ᱚᱱᱟ ᱵᱟᱵᱚᱫ ᱜᱮ ᱡᱤᱛᱠᱟᱹᱨᱚᱜ ᱞᱟᱹᱜᱤᱫ ᱟᱨ ᱢᱟᱨᱟᱝ ᱢᱚᱱᱛᱨᱤ ᱛᱮᱭᱟᱨ ᱞᱟᱹᱜᱤᱫ ᱮᱱᱯᱤᱥᱤ ᱯᱟᱨᱴᱤ ᱠᱩᱨᱩᱢᱩᱴᱩ ᱨᱮ ᱢᱮᱱᱟᱜ ᱠᱚᱣᱟ᱾ ᱨᱟᱥᱴᱨᱚᱵᱟᱫᱤ ᱠᱚᱝᱜᱨᱮᱥ ᱯᱟᱨᱴᱤ ᱨᱮᱱ ᱢᱩᱠᱷᱤᱭᱟᱹ ᱥᱚᱨᱚᱫ ᱯᱟᱣᱟᱨ ᱟᱨ ᱯᱨᱚᱥᱟᱱᱛ ᱠᱤᱥᱳᱨᱟᱜ ᱦᱚᱞᱟ ᱫᱤᱞᱞᱤ ᱨᱮ ᱢᱤᱫ ᱫᱩᱯᱲᱩᱵ ᱛᱟᱦᱮᱸ ᱞᱮᱱᱟ᱾ ᱱᱩᱠᱤᱱᱟᱜ ᱱᱚᱣᱟ ᱫᱩᱯᱲᱩᱵ ᱤᱫᱤ ᱠᱟᱛᱮ ᱱᱤᱛᱚᱜ ᱨᱟᱡᱽᱟᱹᱨᱤ ᱨᱮ ᱠᱟᱛᱷᱟ ᱨᱟᱯᱟᱪᱟᱜ ᱪᱟᱞᱟᱜ ᱠᱟᱱᱟ᱾ ᱥᱟᱶᱛᱮ ᱱᱚᱣᱟ ᱦᱚᱸ ᱵᱟᱰᱟᱭ ᱧᱟᱢ ᱟᱠᱟᱱᱟ, ᱱᱩᱠᱤᱱᱟᱜ ᱱᱚᱣᱟ ᱫᱩᱯᱲᱩᱵ ᱫᱚ ᱫᱤᱞᱞᱤ ᱟᱨ ᱫᱤᱥᱚᱢ ᱨᱮᱭᱟᱜ ᱥᱟᱱᱟᱢ ᱯᱚᱱᱚᱛ ᱨᱮᱱ ᱵᱤᱡᱮᱯᱤ ᱮᱜᱮᱱᱥᱴ ᱨᱮᱱ ᱡᱟᱦᱟᱸᱭ ᱡᱟᱦᱟᱸᱭ ᱱᱮᱛᱟ ᱢᱚᱱᱛᱨᱤ ᱠᱚ ᱢᱮᱱᱟᱜ ᱟᱠᱟᱫ ᱠᱚᱣᱟ, ᱩᱱᱠᱩ ᱢᱤᱫ ᱥᱟᱶ ᱡᱟᱨᱣᱟ ᱠᱚ ᱞᱟᱹᱜᱤᱫ ᱛᱮ᱾ ᱱᱩᱠᱤᱱᱟᱜ ᱱᱚᱣᱟ ᱜᱟᱯᱟᱞᱢᱟᱨᱟᱣ ᱤᱫᱤ ᱠᱟᱛᱮ ᱛᱟᱞᱢᱟ ᱢᱚᱱᱛᱨᱤ ᱨᱟᱢᱫᱟᱥ ᱟᱴᱷᱟᱣᱟᱞᱮ ᱞᱟᱹᱭ ᱠᱟᱫᱟᱭ, ᱱᱩᱠᱤᱱᱟᱜ ᱱᱚᱣᱟ ᱫᱩᱯᱲᱩᱵ ᱫᱚ ᱵᱮᱠᱟᱨ ᱜᱮᱭᱟ, ᱪᱮᱫᱟᱜ ᱥᱮ 2019 ᱥᱮᱨᱢᱟ ᱨᱮ ᱯᱨᱚᱥᱟᱱᱛ ᱠᱤᱥᱳᱨ ᱵᱤᱡᱮᱯᱤ ᱥᱟᱶ ᱵᱟᱭ ᱛᱟᱦᱮᱸ ᱠᱟᱱᱟᱭ, ᱮᱱᱛᱮ ᱨᱮᱦᱚᱸ ᱵᱤᱡᱮᱯᱤ 303 ᱜᱚᱴᱟᱝ ᱥᱤᱴ ᱮ ᱦᱟᱢᱮᱴ ᱠᱟᱛᱮ ᱡᱤᱛᱠᱟᱹᱨ ᱞᱮᱱᱟᱭ᱾ नरेंद्र मोदी जी प्रधानमंत्री तो बनेंगे ही, इसीलिए मुझे लगता है कि पवार साहब के साथ प्रशांत किशोर ने 3 घंटे तक बात की है, अच्छी बात है। पवार साहब के बारे में हमको बहुत बड़ा आदर भी है और पवार साहब के नेतृत्व में अगर अपोजिशन एक साथ आती है तो अच्छी बात है, लेकिन ऐसा होगा नहीं, क्योंकि कांग्रेस पार्टी को सपोर्ट करने वाली कुछ पार्टियां हैं, पवार साहब को सपोर्ट करने वाली भी कुछ पार्टियां हो सकती है, लेकिन ऑल अपोजिशन की यूनिटी होना बहुत बड़ा मुश्किल है, क्योंकि नेतृत्व के विषय पर वहाँ विवाद हो सकता है। ᱨᱟᱢᱫᱟᱥ ᱟᱨᱦᱚᱸᱭ ᱞᱟᱹᱭ ᱠᱟᱫᱟᱭ, ᱫᱟᱨᱟᱭ ᱠᱟᱱ 2024 ᱨᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱮᱥᱟᱨ ᱫᱷᱟᱣ ᱡᱤᱛᱠᱟᱹᱨ ᱠᱟᱛᱮ ᱱᱚᱣᱟ ᱫᱤᱥᱚᱢ ᱨᱮᱱ ᱢᱟᱨᱟᱝ ᱢᱚᱱᱛᱨᱤ ᱜᱮ ᱛᱟᱦᱮᱱᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱤᱛ ᱵᱚᱱ ᱧᱮᱞᱟ ᱨᱟᱡᱽᱟᱹᱨᱤ ᱨᱮᱱᱟᱜ ᱟᱨᱦᱚᱸ ᱢᱤᱫ ᱠᱷᱚᱵᱚᱨ᱾ ᱫᱤᱥᱚᱢ ᱨᱮ ᱠᱳᱨᱳᱱᱟ ᱟᱡᱟᱨ ᱠᱤᱪᱷᱤ ᱜᱟᱱ ᱠᱚᱢ ᱟᱠᱟᱱᱟ, ᱚᱱᱟᱛᱮ ᱟᱹᱰᱤ ᱟᱭᱢᱟ ᱯᱚᱱᱚᱛ ᱠᱚᱨᱮ ᱠᱟᱨᱦᱟᱲ ᱯᱟᱴᱮᱫ ᱠᱚ ᱠᱤᱪᱷᱤ ᱰᱷᱤᱞ ᱧᱟᱢᱚᱜ ᱠᱟᱱᱟ᱾ 15 ᱡᱩᱱ ᱦᱤᱞᱳᱜ ᱠᱳᱨᱳᱱᱟ ᱟᱡᱟᱨ ᱵᱟᱠᱷᱨᱟ ᱢᱤᱫᱴᱟᱝ ᱫᱩᱯᱲᱩᱵ ᱢᱮᱱᱟᱜ ᱛᱟᱭᱟ ᱣᱮᱥᱴ ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱟᱱᱟᱨᱡᱤᱭᱟᱜ᱾ ᱱᱚᱣᱟ ᱫᱩᱯᱲᱩᱵ ᱨᱮ ᱠᱤᱪᱷᱤ ᱪᱷᱟᱲ ᱠᱚ ᱮᱢ ᱫᱟᱲᱮᱭᱟᱜᱼᱟ ᱠᱟᱨᱦᱟᱲ ᱯᱟᱴᱮᱫ ᱨᱮ᱾ ᱫᱤᱥᱚᱢ ᱨᱮ ᱱᱤᱛ ᱠᱤᱪᱷᱤ ᱜᱟᱱ ᱠᱳᱨᱳᱱᱟ ᱠᱚᱢ ᱟᱠᱟᱱᱟ, ᱚᱱᱟ ᱞᱟᱹᱜᱤᱫ ᱛᱮ ᱯᱚᱱᱚᱛ ᱠᱚᱨᱮ ᱠᱟᱨᱦᱟᱲ ᱯᱟᱴᱮ ᱠᱚ ᱰᱷᱤᱞᱟᱹ ᱧᱚᱜ ᱠᱟᱫᱟ᱾ ᱥᱟᱶᱛᱮ ᱱᱚᱣᱟ ᱦᱚᱸ ᱵᱟᱰᱟᱭ ᱧᱟᱢᱚᱜ ᱠᱟᱱᱟ, ᱣᱮᱥᱴ ᱵᱮᱝᱜᱚᱞ ᱨᱮᱱ ᱥᱤᱨᱟᱹ ᱢᱚᱱᱛᱨᱤ ᱢᱚᱢᱚᱛᱟ ᱵᱟᱱᱟᱨᱡᱤ ᱚᱛᱮ ᱢᱟᱦᱟ ᱦᱤᱞᱳᱜ ᱠᱷᱚᱱ ᱠᱟᱨᱦᱟᱲ ᱯᱟᱴᱮ ᱱᱟᱥᱮᱭᱟᱜ ᱮ ᱰᱷᱤᱞ ᱧᱚᱜᱟᱭ᱾ ᱥᱟᱶᱛᱮ ᱱᱚᱣᱟ ᱦᱚᱸ ᱵᱟᱰᱟᱭ ᱧᱟᱢᱚᱜ ᱠᱟᱱᱟ, ᱯᱷᱮᱠᱴᱨᱤ, ᱢᱚᱞ, ᱞᱳᱠᱟᱞ ᱴᱨᱮᱱ ᱟᱨᱦᱚᱸ ᱮᱢᱟᱱ ᱠᱚ ᱡᱷᱤᱡ ᱫᱟᱲᱮᱭᱟᱜᱼᱟ᱾ ᱣᱮᱥᱴ ᱵᱮᱝᱜᱚᱞ ᱯᱚᱱᱚᱛ ᱨᱮ ᱱᱤᱛ ᱠᱳᱨᱳᱱᱟ ᱟᱡᱟᱨ ᱛᱮ ᱟᱹᱰᱤ ᱠᱚᱢ ᱦᱚᱲ ᱠᱚ ᱥᱤᱵᱤᱞ ᱦᱚᱪᱚᱜ ᱠᱟᱱᱟ᱾ ᱚᱱᱟ ᱞᱟᱹᱜᱤᱫ ᱛᱮ ᱯᱚᱱᱚᱛ ᱥᱚᱨᱠᱟᱨ 15ᱟᱱ ᱡᱩᱱ ᱠᱷᱚᱱ ᱠᱟᱨᱦᱟᱲ ᱯᱟᱴᱮ ᱨᱮ ᱱᱟᱥᱮᱭᱟᱜ ᱮ ᱰᱷᱤᱞ ᱧᱚᱜ ᱫᱟᱲᱮᱭᱟᱜᱼᱟ᱾ ᱥᱤᱨᱟᱹ ᱢᱚᱱᱛᱨᱤ ᱢᱚᱢᱚᱛᱟ ᱵᱟᱱᱟᱨᱡᱤᱭᱟᱜ ᱱᱚᱣᱟ ᱠᱚ ᱵᱟᱠᱷᱨᱟ ᱤᱫᱤ ᱠᱟᱛᱮ ᱚᱛᱮ ᱢᱟᱦᱟ ᱦᱤᱞᱳᱜ ᱢᱤᱫ ᱫᱩᱯᱲᱩᱵ ᱢᱮᱱᱟᱜ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱨᱟᱦᱩᱞ ᱜᱟᱱᱫᱷᱤ ᱥᱟᱶᱛᱮ ᱠᱚᱝᱜᱨᱮᱥ ᱯᱟᱨᱴᱤ ᱨᱮᱱ ᱮᱴᱟᱜ ᱠᱟᱹᱢᱤᱭᱟᱹ ᱠᱚ ᱯᱮᱴᱨᱳᱞ ᱟᱨ ᱰᱤᱡᱮᱞ ᱨᱮᱱᱟᱜ ᱜᱚᱱᱚᱝ ᱵᱟᱹᱲᱛᱤᱜ ᱠᱷᱟᱹᱛᱤᱨ ᱛᱟᱞᱢᱟ ᱥᱚᱨᱠᱟᱨ ᱵᱤᱨᱩᱫᱽ ᱨᱮᱠᱚ ᱨᱚᱲ ᱞᱮᱫᱟ᱾ ᱚᱱᱟᱛᱮ ᱤᱭᱩᱱᱤᱭᱚᱱ ᱯᱮᱴᱨᱳᱞᱤᱭᱟᱢ ᱢᱤᱱᱤᱥᱴᱟᱨ ᱫᱷᱚᱨᱢᱮᱱᱫᱨᱚ ᱯᱨᱚᱫᱷᱟᱱ ᱨᱟᱦᱩᱞ ᱜᱟᱱᱫᱷᱤ ᱪᱮᱛᱟᱱ ᱨᱮ ᱟᱡᱟᱜ ᱟᱹᱲᱤᱥ ᱮ ᱥᱚᱫᱚᱨ ᱟᱠᱟᱫᱟ᱾ ᱫᱤᱥᱚᱢ ᱨᱮᱭᱟᱜ ᱟᱹᱰᱤ ᱜᱟᱱ ᱯᱚᱱᱚᱛ ᱨᱮ ᱱᱤᱛ ᱯᱮᱴᱨᱳᱞ ᱟᱨ ᱰᱤᱡᱮᱞ ᱨᱮᱭᱟᱜ ᱜᱚᱱᱚᱝ ᱡᱟᱹᱥᱛᱤ ᱟᱠᱟᱱᱟ᱾ ᱱᱚᱣᱟ ᱠᱚ ᱠᱟᱛᱷᱟ ᱤᱫᱤ ᱠᱟᱛᱮ ᱱᱤᱛ ᱨᱟᱡᱽᱟᱹᱨᱤ ᱨᱮ ᱠᱟᱛᱷᱟ ᱨᱟᱯᱟᱪᱟᱜ ᱪᱟᱞᱟᱜ ᱠᱟᱱᱟ᱾ ᱟᱨ ᱱᱤᱛ ᱟᱹᱰᱤ ᱜᱟᱱ ᱯᱚᱱᱚᱛ ᱨᱮ 100 ᱴᱟᱠᱟᱭ ᱦᱚᱸᱭ ᱯᱟᱨᱚᱢ ᱟᱠᱟᱫᱟᱭ᱾ ᱯᱮᱴᱨᱳᱞ ᱟᱨ ᱰᱤᱡᱮᱞ ᱨᱮᱭᱟᱜ ᱜᱚᱱᱚᱝ ᱡᱟᱹᱥᱛᱤ ᱟᱠᱟᱱ ᱛᱮ ᱠᱚᱝᱜᱨᱮᱥ ᱥᱟᱶᱛᱮ ᱟᱨᱦᱚᱸ ᱨᱟᱡᱽᱟᱹᱨᱤ ᱨᱮᱱ ᱱᱮᱛᱟ ᱠᱚ ᱛᱟᱞᱢᱟ ᱥᱚᱨᱠᱟᱨᱟᱜ ᱵᱤᱨᱩᱫᱽ ᱨᱮ ᱟᱠᱚᱣᱟᱜ ᱵᱤᱨᱳᱫᱷ ᱠᱚ ᱥᱚᱫᱚᱨᱮᱫ ᱠᱟᱱᱟ᱾ ᱤᱭᱩᱱᱤᱭᱚᱱ ᱯᱮᱴᱨᱳᱞᱤᱭᱟᱢ ᱢᱤᱱᱤᱥᱴᱟᱨ ᱫᱷᱚᱨᱢᱮᱱᱫᱨᱚ ᱯᱨᱚᱫᱷᱟᱱ ᱦᱚᱞᱟ ᱯᱮᱴᱨᱳᱞ ᱟᱨ ᱰᱤᱡᱮᱞ ᱨᱮᱭᱟᱜ ᱜᱚᱱᱚᱝ ᱪᱮᱫᱟᱜ ᱡᱟᱹᱥᱛᱤᱜ ᱠᱟᱱᱟ, ᱱᱚᱣᱟ ᱨᱮᱭᱟᱜ ᱠᱟᱛᱷᱟᱭ ᱞᱟᱹᱭ ᱠᱮᱫᱟᱭ᱾ ᱥᱟᱶᱛᱮ ᱠᱚᱝᱜᱨᱮᱥ ᱱᱮᱛᱟ ᱨᱟᱦᱩᱞ ᱜᱟᱱᱫᱷᱤ ᱪᱮᱛᱟᱱ ᱨᱮ ᱟᱡᱟᱜ ᱟᱹᱲᱤᱥ ᱮ ᱥᱚᱫᱚᱨ ᱟᱠᱟᱫᱟᱭ᱾ महाराष्ट्र में क्यों महंगा है तेल, क्यों महंगा है तेल? राजस्थान में क्यों महंगा है तेल, क्यों महंगा? पंजाब में क्यों महंगा है तेल, क्यों महंगा है? ऐसे गैर जिम्मेवार बयान राहुल गांधी ही दे सकते हैं, राहुल गांधी ही दे सकते हैं। आज मैं स्वीकार करता हूं, आज की जो प्राइस आई है, प्राइस आई है, ये नागरिकों को, कंज्यूमर को दिक्कत दे रहा है, इसमें कोई दो राय नहीं, इसमें कोई दो राय नहीं। लेकिन भारत सरकार हो या राज्य सरकार हो, या राज्य सरकार है, कोरोना में लगभग 35,000 करोड़ से ज्यादा एक साल के अंदर टीका में खर्चा हो रहा है, टीका में खर्चा हो रहा है। ᱫᱷᱚᱨᱢᱮᱱᱫᱨᱚ ᱯᱨᱚᱫᱷᱟᱱ ᱟᱨᱦᱚᱸᱭ ᱞᱟᱹᱭ ᱠᱮᱫᱟ, ᱯᱚᱱᱚᱛ ᱠᱚᱨᱮ ᱡᱟᱦᱟᱸ ᱴᱮᱠᱥ ᱡᱟᱹᱥᱛᱤ ᱟᱠᱟᱫᱟ ᱠᱚ ᱯᱮᱴᱨᱳᱞ ᱪᱮᱛᱟᱱ ᱨᱮ, ᱚᱱᱟ ᱠᱚ ᱠᱚᱢ ᱦᱩᱭᱩᱜ ᱛᱟᱠᱚᱣᱟ, ᱤᱱᱟᱹ ᱠᱷᱟᱱ ᱜᱮ ᱯᱮᱴᱨᱳᱞ ᱟᱨ ᱰᱤᱡᱮᱞ ᱨᱮᱭᱟᱜ ᱜᱚᱱᱚᱝ ᱫᱚ ᱠᱚᱢ ᱫᱟᱲᱮᱭᱟᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱯᱟᱧᱡᱟᱵᱽ ᱨᱮᱱᱟᱜ ᱞᱩᱫᱷᱤᱭᱟᱱᱟ ᱨᱮ ᱦᱚᱞᱟ ᱨᱟᱠᱷᱵᱟᱜᱽ ᱴᱚᱴᱷᱟ ᱨᱮ 12 ᱥᱮᱨᱢᱟ ᱠᱷᱚᱱ 17 ᱥᱮᱨᱢᱟ ᱩᱢᱮᱨᱟᱱ ᱯᱟᱹᱴᱷᱩᱣᱟᱹ ᱠᱚ 805 ᱠᱷᱚᱱ ᱦᱚᱸ ᱡᱟᱹᱥᱛᱤ ᱫᱟᱨᱮ ᱠᱚ ᱨᱚᱦᱚᱭ ᱟᱠᱟᱫᱟ᱾ ᱟᱨ ᱱᱚᱣᱟ ᱠᱟᱹᱢᱤᱦᱚᱨᱟ ᱛᱟᱞᱟᱛᱮ ᱩᱱᱠᱩ ᱢᱟᱭᱠᱨᱳ ᱚᱠᱥᱤᱡᱮᱱ ᱪᱮᱢᱵᱟᱨ, ᱢᱮᱱᱮᱫ ᱫᱚ ᱦᱩᱰᱤᱧ ᱵᱤᱨ ᱠᱚ ᱛᱮᱭᱟᱨ ᱟᱠᱟᱫᱟ᱾ ᱢᱤᱫ ᱯᱟᱹᱴᱷᱩᱣᱟᱹᱣᱟᱜ ᱞᱟᱹᱭ, ᱱᱚᱣᱟ ᱠᱳᱨᱳᱱᱟ ᱦᱟᱞᱚᱛ ᱨᱮ ᱡᱟᱹᱥᱛᱤ ᱦᱚᱲ ᱜᱮ ᱚᱠᱥᱤᱡᱮᱱ ᱨᱮᱱᱟᱜ ᱟᱱᱟᱴ ᱨᱮᱠᱚ ᱯᱟᱲᱟᱣ ᱞᱮᱱᱟ ᱟᱨ ᱚᱠᱥᱤᱡᱮᱱ ᱛᱤᱱᱟᱹᱜ ᱞᱟᱹᱠᱛᱤᱭᱟᱱᱟᱜ ᱠᱟᱱᱟ, ᱚᱱᱟ ᱫᱚ ᱥᱟᱱᱟᱢ ᱦᱚᱲ ᱜᱮᱵᱚᱱ ᱵᱟᱰᱟᱭᱟ ᱟᱨ ᱚᱱᱟ ᱠᱷᱟᱹᱛᱤᱨ ᱜᱮ ᱩᱱᱠᱩ ᱱᱚᱝᱠᱟᱱᱟᱜ ᱠᱟᱹᱢᱤᱦᱚᱨᱟ ᱠᱚ ᱛᱚᱨᱟᱣ ᱟᱠᱟᱫᱟ᱾ भी आए थे तो यहाँ पर बहुत ज़्यादा कूड़ा होता था और यहाँ हर टाइम लाइक प्लास्टिक प्लास्टिक थी, तो ये डंप ग्राउंड था और यहाँ हर लोग आके कूड़ा फेंकते थे। तो हमने सोचा इतना ब्यूटीफुल गार्डन है रखबाग, तो हम इसे भी सुंदर बनाते हैं। तो अंकल, रोहित मेहरा अंकल ने हमें आइडिया दिया कि हम यहाँ पर एक माइक्रो फॉरेस्ट लगाते हैं। तो हमने अपने बच्चों की टीम इकट्ठी की और ये by the kids for the kids है। और वहाँ पर जो बोर्ड लगा है उस पर आप देख सकते हैं, उन सारे बच्चों ने मिलके यहाँ पर आके बहुत सारी डिफरेंट स्पीशीज ऑफ प्लांट्स लगाई हैं ताकि एक ऑक्सीजन चैम्बर बने। ᱡᱷᱟᱲᱠᱷᱚᱸᱰ ᱠᱷᱩᱸᱴᱤ ᱦᱚᱱᱚᱛ ᱨᱮᱱᱟᱜ ᱯᱮᱞᱟᱞ ᱰᱮᱢ ᱥᱩᱨ ᱦᱟᱛᱤᱭᱟᱨ ᱥᱟᱶᱛᱮ ᱢᱚᱬᱮ ᱦᱚᱲ ᱠᱚ ᱮᱨᱮᱥᱴ ᱟᱠᱟᱫ ᱠᱚᱣᱟ᱾ ᱩᱱᱠᱩ ᱢᱩᱫᱽᱨᱮ ᱯᱮᱭᱟ ᱱᱟᱵᱟᱞᱚᱠ ᱠᱚᱲᱟ ᱜᱤᱫᱽᱨᱟᱹ ᱦᱚᱸ ᱢᱮᱱᱟᱜ ᱠᱚᱣᱟ, ᱥᱟᱶᱛᱮ ᱟᱨᱦᱚᱸ ᱵᱟᱨᱭᱟ ᱦᱚᱲ ᱠᱚ ᱮᱨᱮᱥᱴ ᱟᱠᱟᱫ ᱠᱤᱱᱟ᱾ ᱯᱩᱞᱤᱥᱟᱜ ᱞᱟᱹᱭ, ᱩᱱᱠᱩ ᱫᱚ ᱠᱨᱟᱭᱤᱢ ᱨᱮᱱᱟᱜ ᱠᱚ ᱯᱞᱮᱱ ᱮᱫ ᱛᱟᱦᱮᱱ᱾ ᱡᱷᱟᱲᱠᱷᱚᱸᱰ ᱠᱷᱩᱸᱴᱤ ᱦᱚᱱᱚᱛ ᱢᱩᱲᱦᱩᱫ ᱦᱚᱱᱚᱛ ᱴᱚᱴᱷᱟ ᱨᱮᱱᱟᱜ ᱯᱟᱞᱚᱞ ᱵᱟᱸᱫᱷ ᱥᱩᱨ ᱨᱮ ᱠᱨᱟᱭᱤᱢ ᱨᱮᱱᱟᱜ ᱯᱞᱮᱱ ᱵᱮᱱᱟᱣ ᱚᱠᱛᱚ ᱯᱮᱭᱟ ᱱᱟᱵᱟᱞᱚᱠ ᱠᱚᱲᱟ ᱜᱤᱫᱟᱹᱨ ᱥᱟᱶᱛᱮ ᱢᱚᱬᱮ ᱦᱚᱲ ᱠᱚ ᱮᱨᱮᱥᱴ ᱟᱠᱟᱫ ᱠᱚᱣᱟ᱾ ᱩᱱᱠᱩ ᱴᱷᱮᱱ ᱠᱷᱚᱱ ᱵᱮᱟᱭᱤᱱᱤ ᱦᱟᱛᱤᱭᱟᱨ ᱠᱚ ᱧᱟᱢ ᱟᱠᱟᱫᱟ᱾ ᱯᱩᱞᱤᱥ ᱠᱷᱚᱵᱚᱨ ᱧᱟᱢ ᱠᱟᱛᱮ ᱛᱚᱞᱟᱥ ᱚᱵᱷᱤᱭᱟᱱ ᱠᱚ ᱪᱟᱞᱟᱣ ᱞᱮᱫᱟ᱾ ᱮᱨᱮᱥᱴ ᱟᱠᱟᱱ ᱠᱚᱲᱟ ᱜᱤᱫᱟᱹᱨ ᱠᱚ ᱢᱩᱫᱽᱨᱮ ᱥᱚᱥᱚ ᱴᱚᱞᱤ ᱨᱮᱱ ᱚᱨᱡᱩᱱ ᱞᱳᱦᱨᱟ, ᱠᱟᱴᱟᱞ ᱴᱚᱞᱤ ᱨᱮᱱ ᱚᱝᱠᱤᱛ ᱠᱩᱢᱟᱨ ᱥᱤᱝ, ᱱᱩᱝᱠᱤᱱ ᱵᱮᱜᱚᱨ ᱦᱚᱸ ᱯᱮᱭᱟ ᱠᱚᱢ ᱩᱢᱮᱨᱟᱱ ᱠᱚᱲᱟ ᱠᱚᱠᱚ ᱮᱨᱮᱥᱴ ᱟᱠᱟᱫ ᱠᱚᱣᱟ᱾ ᱥᱤᱸᱜᱮ ᱢᱟᱦᱟ ᱦᱤᱞᱳᱜ ᱯᱩᱞᱤᱥ ᱱᱟᱵᱟᱞᱚᱠ ᱠᱚᱲᱟ ᱜᱤᱫᱽᱨᱟᱹ ᱠᱚᱫᱚ ᱟᱠᱚᱣᱟᱜ ᱚᱲᱟᱜ ᱠᱚ ᱵᱷᱮᱡᱟ ᱟᱠᱟᱫ ᱠᱚᱣᱟ ᱟᱨ ᱵᱟᱨ ᱦᱚᱲ ᱫᱚᱠᱚ ᱮᱨᱮᱥᱴ ᱟᱠᱟᱫ ᱠᱤᱱᱟ᱾ ᱮᱥᱯᱤ ᱟᱥᱩᱛᱳᱥ ᱥᱮᱠᱷᱚᱨᱟᱜ ᱞᱟᱹᱭ, ᱫᱳᱥᱤ ᱠᱚᱫᱚ ᱠᱨᱟᱭᱤᱢ ᱨᱮᱱᱟᱜ ᱠᱚ ᱯᱞᱮᱱ ᱮᱫ ᱛᱟᱦᱮᱸᱫ᱾ ᱱᱚᱣᱟ ᱠᱷᱚᱵᱚᱨ ᱯᱩᱞᱤᱥ ᱴᱷᱮᱱ ᱦᱮᱡ ᱛᱟᱭᱚᱢ ᱢᱩᱲᱦᱩᱫ ᱦᱚᱱᱚᱛ ᱨᱮᱱ ᱤᱱᱪᱟᱨᱡᱽ ᱵᱤᱠᱨᱟᱱᱛᱚ ᱠᱩᱢᱟᱨ ᱟᱨᱦᱚᱸ ᱮᱴᱟᱜ ᱯᱩᱞᱤᱥ ᱴᱤᱢ ᱟᱛᱮ ᱩᱠᱩᱛᱮ ᱜᱷᱚᱴᱚᱱ ᱴᱷᱟᱶ ᱨᱮ ᱥᱮᱴᱮᱨ ᱠᱟᱛᱮ ᱩᱱᱠᱩ ᱠᱚ ᱥᱟᱵ ᱟᱠᱟᱫ ᱠᱚᱣᱟ᱾ ᱩᱱᱠᱩ ᱴᱷᱮᱱ ᱠᱷᱚᱱ ᱢᱤᱫᱴᱟᱝ ᱯᱤᱥᱛᱚᱞ, ᱯᱩᱱᱭᱟ ᱢᱤᱢᱤ ᱵᱩᱞᱮᱴ, ᱢᱤᱫᱴᱟᱝ ᱵᱮᱝᱠ ᱵᱳᱭ, ᱯᱩᱱᱭᱟ ᱢᱳᱵᱟᱭᱤᱞ, ᱢᱤᱫᱴᱟᱝ ᱯᱟᱣᱟᱨ ᱵᱮᱝᱠ ᱥᱟᱶᱛᱮ ᱵᱟᱨᱭᱟ ᱵᱟᱭᱤᱠ ᱠᱚ ᱧᱟᱢ ᱟᱠᱟᱫᱟ ᱟᱨ ᱥᱟᱱᱟᱢᱟᱜ ᱜᱮ ᱯᱩᱞᱤᱥ ᱠᱚ ᱡᱚᱵᱚᱛ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱨᱮᱱ ᱱᱮᱛᱟ ᱵᱟᱥᱚᱱᱛ ᱥᱚᱨᱮᱱ ᱦᱚᱞᱟ ᱫᱩᱢᱠᱟ ᱨᱮᱱ ᱦᱚᱲ ᱠᱚ ᱠᱳᱨᱳᱱᱟ ᱟᱡᱟᱨ ᱨᱮᱱᱟᱜ ᱴᱤᱠᱟ ᱦᱟᱛᱟᱣ ᱦᱚᱪᱚ ᱠᱚ ᱞᱟᱹᱜᱤᱫ ᱩᱱᱠᱩ ᱴᱷᱮᱱᱮ ᱟᱨᱫᱟᱥ ᱟᱠᱟᱱᱟ᱾ ᱟᱹᱛᱩ ᱚᱲᱟᱜ ᱨᱮᱱ ᱦᱚᱲ ᱠᱚ ᱵᱚᱛᱚᱨ ᱛᱮ ᱠᱳᱨᱳᱱᱟ ᱨᱮᱱᱟᱜ ᱴᱤᱠᱟ ᱵᱟᱝ ᱠᱚ ᱦᱟᱛᱟᱣ ᱮᱫᱟ᱾ ᱩᱱᱠᱩ ᱥᱟᱱᱟᱢᱟᱜ ᱱᱚᱣᱟ ᱵᱚᱛᱚᱨ ᱪᱟᱵᱟᱭ ᱞᱟᱹᱜᱤᱫ ᱛᱮ ᱚᱲᱟᱜ ᱚᱲᱟᱜ ᱪᱟᱞᱟᱣ ᱠᱟᱛᱮ ᱩᱱᱠᱩ ᱴᱷᱮᱱᱮ ᱟᱨᱫᱟᱥ ᱟᱠᱟᱱᱟ᱾ ᱫᱩᱢᱠᱟ ᱦᱚᱱᱚᱛ ᱨᱮᱭᱟᱜ ᱟᱹᱰᱤᱜᱟᱱ ᱟᱛᱳ ᱴᱚᱞᱟ ᱨᱮᱱ ᱦᱚᱲ ᱠᱳᱨᱳᱱᱟ ᱟᱡᱟᱨ ᱨᱮᱭᱟᱜ ᱴᱤᱠᱟ ᱦᱟᱛᱟᱣ ᱞᱟᱹᱜᱤᱫ ᱛᱮ ᱟᱹᱰᱤ ᱠᱚ ᱵᱚᱛᱚᱨᱚᱜ ᱠᱟᱱᱟ᱾ ᱩᱱᱠᱩ ᱟᱛᱳ ᱦᱚᱲᱟᱜ ᱞᱟᱹᱭ, ᱠᱳᱨᱳᱱᱟ ᱵᱷᱮᱠᱥᱤᱱ ᱠᱚ ᱦᱟᱛᱟᱣ ᱞᱮᱠᱷᱟᱱ ᱦᱚᱲ ᱠᱚ ᱜᱩᱡᱩᱜ ᱠᱟᱱᱟ ᱢᱮᱱᱛᱮ᱾ ᱦᱚᱞᱟ ᱡᱮᱮᱢᱮᱢ ᱯᱟᱨᱴᱤ ᱨᱮᱱ ᱱᱮᱛᱟ ᱵᱚᱥᱚᱱᱛ ᱥᱚᱨᱮᱱ ᱚᱱᱟ ᱟᱛᱳ ᱴᱚᱴᱷᱟ ᱠᱚᱨᱮ ᱪᱟᱞᱟᱣ ᱞᱮᱱᱟᱭ, ᱥᱟᱶᱛᱮ ᱚᱱᱟ ᱟᱛᱳ ᱨᱮᱱ ᱦᱚᱲ ᱠᱚᱭ ᱠᱳᱨᱳᱱᱟ ᱟᱡᱟᱨ ᱴᱤᱠᱟ ᱵᱟᱵᱚᱫ ᱛᱮᱭ ᱮᱵᱷᱮᱱ ᱠᱮᱫ ᱠᱚᱣᱟᱭ ᱟᱨ ᱮ ᱞᱟᱹᱭᱟᱫ ᱠᱚᱣᱟᱭ, ᱱᱚᱣᱟ ᱴᱤᱠᱟ ᱦᱟᱛᱟᱣ ᱞᱮᱠᱷᱟᱱ ᱠᱳᱨᱳᱱᱟ ᱞᱮᱠᱟᱱ ᱢᱟᱨᱟᱝ ᱟᱡᱟᱨ ᱠᱷᱚᱱ ᱵᱚᱱ ᱵᱟᱧᱪᱟᱣ ᱫᱟᱲᱮᱭᱟᱜᱼᱟ ᱟᱨ ᱱᱚᱣᱟ ᱴᱤᱠᱟ ᱦᱟᱛᱟᱣ ᱞᱮᱠᱷᱟᱱ ᱡᱟᱦᱟᱸ ᱞᱮᱠᱟᱱᱟᱜ ᱮᱴᱠᱮᱴᱚᱬᱮ ᱠᱚᱫᱚ ᱵᱟᱝ ᱦᱩᱭᱩᱜ ᱠᱟᱱᱟ᱾ ᱤᱱᱟᱹ ᱛᱟᱭᱚᱢ ᱵᱚᱥᱚᱱᱛ ᱥᱚᱨᱮᱱ ᱜᱚᱢᱠᱮᱭᱟᱜ ᱠᱟᱛᱷᱟ ᱟᱸᱡᱚᱢ ᱠᱟᱛᱮ ᱟᱹᱰᱤ ᱜᱟᱱ ᱟᱛᱳ ᱴᱚᱞᱟ ᱨᱮᱱ ᱦᱚᱲ ᱫᱩᱢᱠᱟ ᱦᱚᱱᱚᱛ ᱨᱮᱭᱟᱜ ᱦᱮᱞᱛᱷ ᱥᱮᱱᱴᱟᱨ ᱪᱟᱞᱟᱣ ᱠᱟᱛᱮ ᱵᱷᱮᱠᱥᱤᱱᱮᱥᱚᱱ ᱠᱚ ᱦᱟᱛᱟᱣ ᱠᱮᱫᱟ᱾ ᱱᱚᱣᱟ ᱠᱟᱹᱢᱤ ᱦᱚᱨᱟ ᱨᱮ ᱥᱟᱶ ᱨᱮ ᱛᱟᱦᱮᱸ ᱠᱟᱱᱟᱭ ᱫᱩᱢᱠᱟ ᱨᱮᱱ ᱰᱤᱥᱤ ᱥᱨᱤᱢᱚᱛᱤ ᱨᱟᱡᱮᱥᱣᱚᱨᱤ ᱫᱮᱵᱤ ᱥᱟᱶᱛᱮ ᱟᱨᱦᱚᱸ ᱮᱢᱟᱱ ᱟᱹᱢᱟᱹᱞᱤᱭᱟᱹ ᱠᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱫᱟᱨᱟᱭ ᱠᱟᱱ 15 ᱡᱩᱱ ᱢᱟᱹᱦᱤᱛ ᱠᱷᱚᱱ ᱵᱷᱟᱨᱚᱛ ᱫᱤᱥᱚᱢ ᱨᱮᱱ ᱦᱚᱲ ᱠᱚ ᱥᱯᱩᱴᱱᱤᱠ ᱵᱷᱤ ᱠᱳᱨᱳᱱᱟ ᱵᱷᱮᱠᱥᱤᱱ ᱠᱚ ᱮᱢᱟ ᱠᱚᱣᱟ᱾ ᱱᱚᱣᱟ ᱠᱟᱹᱢᱤ ᱦᱚᱨᱟ ᱫᱤᱞᱞᱤ ᱨᱮᱱᱟᱜ ᱤᱱᱫᱨᱚᱯᱨᱚᱥᱛᱷᱚ ᱦᱚᱥᱯᱤᱴᱟᱞ ᱨᱮ ᱦᱩᱭᱩᱜᱼᱟ᱾ ᱵᱟᱰᱟᱭ ᱧᱟᱢ ᱟᱠᱟᱱᱟ, ᱱᱚᱣᱟ ᱢᱟᱲᱟᱝ ᱨᱮᱦᱚᱸ ᱡᱩᱱ 17 ᱢᱟᱹᱦᱤᱛ ᱨᱮ ᱦᱟᱭᱫᱨᱟᱵᱟᱫᱽ ᱨᱮ ᱢᱮᱱᱟᱜ ᱮᱯᱮᱞᱳ ᱦᱚᱥᱯᱤᱴᱟᱞ ᱟᱨ ᱡᱩᱱ 18 ᱢᱟᱹᱦᱤᱛ ᱨᱮ ᱵᱤᱥᱟᱠᱷᱟᱯᱚᱛᱛᱚᱱᱚᱢ ᱨᱮ ᱢᱮᱱᱟᱜ ᱰᱚᱠᱴᱚᱨ ᱨᱮᱰᱰᱤ ᱞᱮᱵᱚᱨᱮᱴᱚᱨᱤ ᱨᱮ ᱥᱯᱩᱴᱱᱤᱠ ᱵᱷᱤ ᱠᱳᱨᱳᱱᱟ ᱵᱷᱮᱠᱥᱤᱱ ᱮᱢ ᱠᱟᱹᱢᱤ ᱦᱚᱨᱟ ᱮᱛᱚᱦᱚᱵ ᱦᱩᱭ ᱟᱠᱟᱱᱟ᱾ ᱱᱤᱛᱚᱝ ᱠᱳᱵᱷᱤᱰ-19 ᱨᱮᱱᱟᱝ ᱫᱚᱥᱟᱨ ᱦᱮᱞᱠᱟᱣ ᱵᱷᱟᱨᱚᱛ ᱫᱤᱥᱚᱢ ᱠᱷᱚᱱ ᱵᱟᱹᱭ ᱵᱟᱹᱭ ᱛᱮ ᱪᱟᱵᱟ ᱤᱫᱤᱜ ᱠᱟᱱᱟ᱾ ᱤᱠᱷᱟᱹᱱ ᱱᱚᱣᱟ ᱛᱟᱭᱚᱢ ᱠᱳᱵᱷᱤᱰ ᱨᱮᱱᱟᱜ ᱛᱮᱥᱟᱨ ᱦᱮᱞᱠᱟᱣ ᱦᱩᱭᱩᱜ ᱨᱮᱱᱟᱝ ᱥᱚᱝᱠᱟ ᱢᱮᱱᱟᱜᱼᱟ᱾ ᱱᱚᱣᱟ ᱠᱷᱟᱹᱛᱤᱨ ᱛᱮ ᱵᱷᱟᱨᱚᱛ ᱥᱚᱨᱠᱟᱨ ᱵᱷᱮᱠᱥᱤᱱᱮᱥᱚᱱ ᱠᱟᱹᱢᱤ ᱦᱚᱨᱟ ᱵᱟᱲᱦᱟᱣ ᱤᱫᱤ ᱨᱮᱱᱟᱜ ᱠᱩᱨᱩᱢᱩᱴᱩ ᱨᱮ ᱢᱮᱱᱟᱭᱟ᱾ ᱱᱤᱛᱚᱝ ᱵᱷᱟᱨᱚᱛ ᱨᱮ ᱵᱮᱱᱟᱣ ᱠᱟᱱ ᱠᱳᱵᱷᱟᱠᱥᱤᱱ ᱟᱨ ᱠᱳᱵᱷᱤᱥᱤᱞᱰ ᱵᱷᱮᱠᱥᱤᱱᱮᱥᱚᱱ ᱠᱟᱹᱢᱤ ᱦᱚᱨᱟ ᱫᱤᱥᱚᱢ ᱡᱟᱠᱟᱛ ᱨᱮ ᱟᱹᱰᱤ ᱡᱳᱨᱥᱳᱨ ᱛᱮ ᱪᱟᱹᱞᱩ ᱟᱠᱟᱱᱟ᱾ ᱚᱱᱟ ᱛᱩᱞᱩᱡ ᱫᱟᱨᱟᱭ ᱠᱟᱱ ᱡᱩᱱ 15 ᱢᱟᱹᱦᱤᱛ ᱠᱷᱚᱱ ᱥᱟᱫᱷᱟᱨᱚᱱ ᱦᱚᱲ ᱞᱟᱹᱜᱤᱫ ᱨᱩᱥ ᱫᱤᱥᱚᱢ ᱨᱮ ᱵᱮᱱᱟᱣ ᱟᱠᱟᱱ ᱥᱯᱩᱴᱱᱤᱠ ᱵᱷᱤ ᱵᱷᱮᱠᱥᱤᱱᱮᱥᱚᱱ ᱠᱟᱹᱢᱤ ᱦᱚᱨᱟ ᱮᱛᱚᱦᱚᱵ ᱨᱮᱱᱟᱜ ᱴᱷᱟᱹᱣᱠᱟᱹ ᱟᱠᱟᱱᱟ᱾ ᱱᱚᱣᱟ ᱵᱷᱮᱠᱥᱤᱱᱮᱥᱚᱱ ᱠᱟᱹᱢᱤ ᱫᱚ ᱫᱤᱞᱞᱤ ᱨᱮ ᱢᱮᱱᱟᱜ ᱤᱱᱫᱨᱚᱯᱨᱚᱥᱛᱷ ᱦᱟᱥᱯᱟᱛᱟᱞ ᱨᱮ ᱦᱩᱭᱩᱜ ᱨᱮᱱᱟᱜ ᱴᱷᱟᱹᱣᱠᱟᱹ ᱟᱠᱟᱱᱟ᱾ ᱥᱯᱩᱴᱱᱤᱠ ᱵᱷᱤ ᱵᱷᱮᱠᱥᱤᱱᱮᱥᱚᱱ ᱠᱟᱹᱢᱤ ᱦᱚᱨᱟ ᱯᱩᱭᱞᱩ ᱛᱮ ᱢᱮ 17 ᱢᱟᱹᱦᱤᱛ ᱨᱮ ᱦᱟᱭᱫᱨᱟᱵᱟᱫᱽ ᱨᱮᱱᱟᱜ ᱟᱯᱳᱞᱳ ᱦᱟᱥᱯᱟᱛᱟᱞ ᱨᱮ ᱮᱛᱚᱦᱚᱵ ᱞᱮᱱᱟ᱾ ᱚᱱᱟ ᱛᱟᱭᱚᱢ ᱢᱮ 18 ᱢᱟᱹᱦᱤᱛ ᱨᱮ ᱵᱤᱥᱟᱠᱷᱟᱯᱟᱴᱱᱚᱢ ᱨᱮ ᱢᱮᱱᱟᱜ ᱰᱚᱠᱴᱚᱨ ᱨᱮᱰᱤ ᱞᱟᱵᱚᱨᱮᱴᱚᱨᱤ ᱨᱮ ᱵᱷᱮᱠᱥᱤᱱᱮᱥᱚᱱ ᱠᱟᱹᱢᱤ ᱦᱚᱨᱟ ᱦᱩᱭ ᱞᱮᱱᱟ᱾ ᱥᱯᱩᱴᱱᱤᱠ ᱵᱷᱤ ᱵᱷᱮᱠᱥᱤᱱ ᱰᱚᱡᱽ ᱫᱚ ᱢᱤᱫ ᱫᱷᱟᱣ ᱜᱮ ᱦᱟᱛᱟᱣ ᱦᱩᱭᱩᱜᱼᱟ᱾ ᱱᱚᱣᱟ ᱵᱷᱮᱠᱥᱤᱱ ᱛᱮ ᱥᱟᱭᱠᱚᱨᱟ 11 ᱦᱤᱸᱥ ᱦᱚᱲᱢᱚ ᱪᱮᱛᱟᱱ ᱨᱮ ᱵᱷᱟᱹᱜᱤ ᱮᱥᱮᱨ ᱧᱩᱨᱩᱜᱼᱟ ᱢᱮᱱᱛᱮ ᱢᱟᱨᱟᱝ ᱢᱟᱨᱟᱝ ᱰᱟᱠᱛᱚᱨ ᱠᱚ ᱞᱟᱹᱭ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱚᱢᱢᱩ ᱠᱟᱥᱢᱤᱨ ᱨᱮᱱᱟᱜ ᱵᱟᱨᱚᱢᱩᱞᱟ ᱨᱮ ᱦᱚᱞᱟ ᱤᱱᱰᱤᱭᱟᱱ ᱟᱨᱢᱤ ᱠᱚ ᱞᱟᱹᱜᱤᱫ ᱢᱤᱫᱴᱟᱝ ᱵᱷᱮᱠᱥᱤᱱᱮᱥᱚᱱ ᱠᱟᱹᱢᱤ ᱦᱚᱨᱟ ᱠᱚ ᱩᱰᱷᱟᱹᱣ ᱥᱟᱹᱜᱩᱱ ᱠᱮᱫᱟ᱾ ᱡᱟᱦᱟᱸᱭ ᱤᱱᱰᱤᱭᱟᱱ ᱟᱨᱢᱤ ᱠᱷᱚᱱ ᱥᱟᱦᱟ ᱨᱮ ᱢᱮᱱᱟᱜ ᱠᱚᱣᱟ, ᱩᱱᱠᱩ ᱞᱟᱹᱜᱤᱫ ᱱᱚᱣᱟ ᱵᱷᱮᱠᱥᱤᱱᱮᱥᱚᱱ ᱠᱟᱹᱢᱤ ᱦᱚᱨᱟ ᱫᱚ ᱦᱩᱭ ᱥᱟᱹᱜᱩᱱ ᱞᱮᱱᱟ᱾ ᱪᱮᱫᱟᱜ ᱥᱮ ᱱᱚᱣᱟ ᱠᱳᱨᱳᱱᱟ ᱚᱠᱛᱮ ᱨᱮ ᱥᱮᱵᱟ ᱯᱟᱨᱟᱢᱚ ᱫᱷᱚᱨᱢᱚ ᱤᱱᱰᱤᱭᱟᱱ ᱟᱨᱢᱤ ᱠᱚᱣᱟᱜ ᱵᱷᱮᱠᱥᱤᱱᱮᱥᱚᱱ ᱦᱟᱛᱟᱣ ᱫᱚ ᱮᱠᱟᱞ ᱜᱮ ᱞᱟᱹᱠᱛᱤ ᱜᱮᱭᱟ᱾ ᱱᱚᱣᱟ ᱠᱟᱹᱢᱤ ᱦᱚᱨᱟ ᱟᱨᱦᱚᱸ ᱢᱟᱲᱟᱝ ᱥᱮᱱ ᱞᱟᱦᱟ ᱤᱫᱤ ᱞᱟᱹᱜᱤᱫ ᱠᱚ ᱥᱟᱶᱛᱮ ᱟᱨᱦᱚᱸ ᱤᱱᱰᱤᱭᱟᱱ ᱟᱨᱢᱤ ᱠᱚᱣᱟᱜ ᱠᱩᱨᱩᱢᱩᱴᱩ ᱛᱮ ᱥᱮᱠᱴᱚᱨ ᱨᱮᱦᱚᱸ ᱵᱷᱮᱠᱥᱤᱱᱮᱥᱚᱱ ᱠᱟᱹᱢᱤ ᱦᱚᱨᱟ ᱠᱚ ᱛᱚᱨᱟᱣ ᱞᱟᱹᱜᱤᱫᱼᱟ᱾ मुझे कॉल आई आर्मी की तरफ से, इंडियन आर्मी की तरफ से। इन्होंने बहुत अच्छा ये स्टेप उठाया है, हर एक गांव में लगाया अपना कैंप वैक्सीन के लिए। आगे भी होगा ये। अब ये फर्स्ट डोज चल रहा है यहाँ पर, जिस जिसको लगाना था उन्होंने लगाया आज, और भी आगे होगा। और हम उनका बहुत ही शुक्रगुजार है कि इन्होंने बहुत ही ये आगे कदम। ᱦᱟᱡᱟᱨᱤᱵᱟᱜᱽ ᱨᱮᱭᱟᱜ ᱠᱚᱨᱚᱱᱯᱩᱨ ᱴᱚᱴᱷᱟ ᱨᱮ ᱢᱤᱫ ᱴᱨᱟᱠ ᱟᱜ ᱴᱷᱚᱠᱚᱨ ᱛᱮ ᱤᱞᱮᱠᱴᱨᱤᱠ ᱠᱷᱩᱱᱴᱤ ᱨᱟᱹᱯᱩᱫ ᱧᱩᱨ ᱟᱠᱟᱱᱟ᱾ ᱚᱱᱟᱛᱮ ᱚᱱᱟ ᱴᱚᱴᱷᱟ ᱨᱮ ᱵᱟᱨᱥᱤᱧ ᱫᱷᱟᱹᱵᱤᱡ ᱠᱷᱚᱱ ᱵᱤᱡᱽᱞᱤ ᱵᱟᱹᱱᱩᱜᱼᱟ᱾ ᱚᱱᱟ ᱞᱟᱹᱜᱤᱫ 115 ᱜᱚᱴᱟᱝ ᱟᱹᱛᱩ ᱨᱮᱱ ᱦᱚᱲ ᱠᱚ ᱟᱹᱰᱤ ᱜᱟᱱ ᱜᱮ ᱮᱴᱠᱮᱴᱚᱬᱮ ᱨᱮᱠᱚ ᱯᱟᱲᱟᱣ ᱟᱠᱟᱱᱟ᱾ ᱡᱷᱟᱲᱠᱷᱚᱸᱰ ᱦᱟᱡᱟᱨᱤᱵᱟᱜᱽ ᱦᱚᱱᱚᱛ ᱠᱚᱨᱚᱱᱯᱩᱨᱟ ᱴᱚᱴᱷᱟ ᱨᱮᱭᱟᱜ 115 ᱜᱚᱴᱟᱝ ᱟᱹᱛᱩ ᱨᱮ 4 ᱴᱟᱲᱟᱝ ᱦᱟᱹᱵᱤᱡ ᱛᱮ ᱵᱤᱡᱽᱞᱤ ᱵᱟᱹᱱᱩᱜ ᱟᱠᱟᱫᱟ᱾ ᱪᱮᱫᱟᱜ ᱥᱮ ᱵᱚᱲᱠᱟᱜᱟᱸᱣ ᱦᱟᱡᱟᱨᱤᱵᱟᱜᱽ ᱩᱯᱚᱛᱭᱟᱠᱟ ᱨᱮᱭᱟᱜ 13 ᱢᱟᱭᱤᱞ ᱥᱩᱨ ᱨᱮ ᱴᱨᱟᱠ ᱜᱟᱹᱰᱤ ᱛᱮ ᱵᱤᱡᱽᱞᱤ ᱠᱷᱩᱱᱴᱤ ᱨᱟᱹᱯᱩᱫ ᱟᱠᱟᱫᱟ᱾ ᱚᱱᱟᱛᱮ ᱵᱤᱡᱽᱞᱤ ᱫᱚ ᱵᱚᱱᱫ ᱟᱠᱟᱱᱟ ᱟᱨ ᱚᱱᱟ ᱠᱷᱟᱹᱛᱤᱨ ᱜᱮ ᱟᱹᱰᱤ ᱜᱟᱱ ᱦᱚᱲ ᱮᱴᱠᱮᱴᱚᱬᱮ ᱨᱮᱠᱚ ᱯᱟᱲᱟᱣ ᱟᱠᱟᱱᱟ᱾ ᱦᱩᱰᱤᱧ ᱵᱮᱯᱟᱨᱤᱭᱟᱹ ᱠᱷᱚᱱ ᱮᱦᱚᱵ ᱠᱟᱛᱮ ᱠᱚᱭᱞᱟ ᱠᱷᱟᱫᱟᱱ, ᱠᱩᱴᱤᱨ ᱥᱤᱞᱯᱚ, ᱯᱟᱹᱴᱷᱩᱣᱟᱹ ᱜᱤᱫᱽᱨᱟᱹ ᱦᱚᱸ ᱱᱚᱝᱠᱟᱱ ᱮᱴᱠᱮᱴᱚᱬᱮ ᱨᱮᱠᱚ ᱯᱟᱲᱟᱣ ᱟᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱠᱳᱭᱮᱢᱵᱟᱛᱳᱨ ᱴᱚᱴᱷᱟ ᱨᱮ ᱯᱩᱭᱞᱩ ᱫᱷᱟᱣ ᱟᱨ ᱫᱚᱥᱟᱨ ᱫᱷᱟᱣ ᱠᱳᱨᱳᱱᱟ ᱟᱡᱟᱨ ᱛᱮ ᱥᱤᱵᱚᱲ ᱦᱚᱪᱚ ᱠᱟᱛᱮ ᱟᱹᱰᱤ ᱜᱟᱱ ᱦᱚᱲ ᱜᱮᱠᱚ ᱜᱚᱡ ᱜᱩᱨ ᱟᱠᱟᱱᱟ᱾ ᱠᱳᱨᱳᱱᱟ ᱵᱚᱛᱚᱨ ᱛᱮ ᱚᱱᱟ ᱜᱚᱡ ᱦᱚᱲᱢᱚ ᱠᱚᱣᱟᱜ ᱢᱩᱪᱟᱹᱫ ᱠᱟᱹᱢᱤ ᱦᱚᱨᱟ ᱨᱮ ᱚᱠᱚᱭ ᱦᱚᱸ ᱵᱟᱝ ᱠᱚ ᱥᱩᱨᱩᱜ ᱠᱟᱱᱟ᱾ ᱱᱚᱝᱠᱟᱱ ᱦᱟᱞᱚᱛ ᱨᱮ ᱥᱟᱶᱛᱟ ᱥᱩᱥᱟᱹᱨᱤᱭᱟᱹ ᱠᱟᱹᱢᱤᱭᱟᱹᱨ ᱠᱚ ᱚᱱᱟ ᱜᱚᱡ ᱦᱚᱲᱢᱚ ᱠᱚ ᱛᱚᱯᱟ ᱞᱮᱫᱟ᱾ ᱡᱚᱛᱚ ᱠᱚᱛᱮ 305 ᱜᱚᱴᱟᱝ ᱦᱚᱲᱟᱜ ᱜᱚᱡ ᱦᱚᱲᱢᱚ ᱠᱚ ᱛᱚᱯᱟ ᱟᱠᱟᱫᱟ ᱩᱱᱠᱩ᱾ ᱦᱚᱞᱟ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱫᱤᱥᱚᱢ ᱯᱟᱨᱥᱮᱛ ᱥᱟᱞᱠᱷᱟᱱ ᱢᱩᱨᱢᱩᱣᱟᱜ ᱟᱸᱫᱮ ᱞᱮᱠᱟᱛᱮ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ ᱥᱟᱶᱛᱮ ᱱᱮᱯᱟᱞ, ᱵᱷᱩᱴᱟᱱ ᱠᱚᱨᱮ ᱦᱚᱸ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱠᱟᱹᱢᱤᱭᱟᱹ ᱠᱚ ᱥᱟᱱᱛᱟᱞ ᱥᱚᱢᱟᱡᱽ ᱨᱮᱱ ᱦᱚᱲ ᱠᱚ ᱡᱩᱢᱤᱫ ᱠᱟᱛᱮ ᱡᱤᱛᱠᱟᱹᱨ ᱞᱟᱹᱜᱤᱫ ᱟᱭᱢᱟ ᱟᱹᱛᱩ ᱠᱚᱨᱮ ᱡᱩᱢᱤᱫ ᱛᱷᱟᱱ ᱠᱚ ᱩᱰᱷᱟᱹᱣ ᱥᱟᱹᱜᱩᱱ ᱠᱮᱫᱟ᱾ ᱚᱱᱟ ᱡᱩᱢᱤᱫ ᱛᱷᱟᱱ ᱪᱟᱪᱞᱟᱣ ᱞᱟᱹᱜᱤᱫ ᱥᱮᱪᱮᱫ ᱯᱟᱹᱴᱷᱩᱣᱟᱹ ᱠᱚ ᱱᱚᱣᱟ ᱠᱟᱹᱢᱤ ᱨᱮᱠᱚ ᱥᱮᱞᱮᱫ ᱟᱠᱟᱫ ᱠᱚᱣᱟ᱾ ᱟᱠᱚᱣᱟᱜ ᱢᱮᱱ, ᱯᱟᱹᱴᱷᱩᱣᱟᱹ ᱠᱚᱜᱮ ᱟᱜᱟᱢ ᱫᱤᱱ ᱨᱮᱱ ᱞᱟᱹᱣᱲᱤᱭᱟᱹ ᱠᱟᱱᱟ ᱠᱚ᱾ ᱩᱱᱠᱩ ᱜᱮ ᱥᱟᱱᱛᱟᱞ ᱥᱚᱢᱟᱡᱽ ᱨᱮᱱ ᱦᱚᱲ ᱠᱚ ᱱᱟᱯᱟᱭ ᱰᱟᱦᱟᱨ ᱛᱮᱠᱚ ᱤᱫᱤ ᱫᱟᱲᱮᱭᱟᱠᱚᱣᱟ᱾ ᱱᱤᱛ ᱵᱚᱱ ᱧᱮᱞ ᱞᱮᱜᱮ ᱟᱨᱦᱚᱸ ᱮᱴᱟᱜ ᱠᱷᱚᱵᱚᱨ᱾ ᱭᱩᱯᱤ ᱪᱟᱱᱰᱤᱞ ᱨᱮᱱ ᱡᱤᱟᱨᱯᱤ ᱠᱚ 34 ᱠᱮᱡᱤ ᱨᱩᱯᱟᱹ ᱠᱚ ᱩᱫᱽᱫᱷᱟᱨ ᱟᱠᱟᱫᱟ᱾ ᱚᱱᱟ ᱥᱟᱶᱛᱮ ᱵᱟᱨ ᱦᱚᱲ ᱠᱚ ᱮᱨᱮᱥᱴ ᱟᱠᱟᱫ ᱠᱤᱱᱟ᱾ ᱩᱱᱠᱤᱱ ᱦᱚᱲ ᱫᱚ ᱵᱮᱜᱽ ᱨᱮ ᱨᱩᱯᱟᱹ ᱟᱛᱮ ᱨᱮᱞ ᱜᱟᱹᱰᱤ ᱛᱮ ᱢᱤᱫ ᱴᱷᱟᱶ ᱠᱷᱚᱱ ᱟᱨ ᱢᱤᱫ ᱴᱷᱟᱶ ᱤᱫᱤ ᱞᱟᱹᱜᱤᱫ ᱠᱤᱱ ᱠᱩᱨᱩᱢᱩᱴᱩᱭᱮᱫ ᱛᱟᱦᱮᱱᱟ᱾ ᱩᱱ ᱚᱠᱛᱚ ᱥᱴᱮᱥᱚᱱ ᱨᱮᱱ ᱡᱤᱟᱨᱯᱤ ᱩᱱᱠᱤᱱ ᱠᱚ ᱮᱨᱮᱥᱴ ᱞᱮᱫ ᱠᱤᱱᱟ ᱟᱨ ᱨᱩᱯᱟᱹ ᱦᱚᱸᱠᱚ ᱡᱚᱵᱛ ᱟᱠᱟᱫᱟ᱾ आज शाम को 6:15 के आसपास प्लेटफार्म नंबर 2 पर दो संदिग्ध व्यक्ति पकड़े गए, जिनमें एक का नाम भरत सागर, दूसरे का नाम शरद सरगर, दोनों सगे भाई हैं, महाराष्ट्र कोल्हापुर के रहने वाले हैं। इनके पास से अवैध रूप से 34 किलो चांदी की सिल्लियाँ बरामद हुई हैं और ये लोग जौनपुर से लेकर महाराष्ट्र कोल्हापुर के लिए जा रहे थे। चेकिंग के दौरान संदिग्ध दिखाई देने पर चेकिंग की गई है। और इनके पास कोई वैध कागजात नहीं है, ले जाने व्यापार का कोई समुचित इनके पास परिपत्र नहीं है। पूछताछ के दौरान ᱱᱤᱛ ᱵᱚᱱ ᱧᱮᱞᱟ ᱨᱟᱭᱜᱚᱸᱡᱽ ᱥᱟᱶᱛᱮ ᱥᱩᱨ ᱥᱟᱺᱜᱤᱧ ᱢᱟᱨᱟᱝ ᱵᱟᱡᱟᱨ ᱠᱚᱨᱮ ᱱᱤᱛᱚᱜ ᱛᱤᱱᱟᱹᱜ ᱢᱮᱱᱟᱜᱼᱟ ᱴᱮᱢᱯᱟᱨᱮᱪᱟᱨ ᱟᱨ ᱛᱤᱱᱟᱹᱜ ᱢᱮᱱᱟᱜᱼᱟ ᱦᱤᱭᱩᱢᱤᱰᱤᱴᱤ᱾ ᱨᱟᱭᱜᱚᱸᱡᱽ ᱨᱮ ᱱᱤᱛᱚᱜ ᱴᱮᱢᱯᱟᱨᱮᱪᱟᱨ ᱢᱮᱱᱟᱜᱼᱟ 28 ᱰᱤᱜᱽᱨᱤ ᱥᱮᱞᱥᱤᱭᱟᱥ, ᱦᱤᱭᱩᱢᱤᱰᱤᱴᱤ 86%᱾ ᱠᱳᱞᱠᱟᱛᱟ ᱨᱮ ᱱᱤᱛᱚᱜ ᱴᱮᱢᱯᱟᱨᱮᱪᱟᱨ ᱢᱮᱱᱟᱜᱼᱟ 29 ᱰᱤᱜᱽᱨᱤ ᱥᱮᱞᱥᱤᱭᱟᱥ, ᱦᱤᱭᱩᱢᱤᱰᱤᱴᱤ 88%᱾ ᱴᱮᱢᱯᱟᱨᱮᱪᱟᱨ ᱢᱮᱱᱟᱜᱼᱟ 28 ᱰᱤᱜᱽᱨᱤ ᱥᱮᱞᱥᱤᱭᱟᱥ, ᱦᱤᱭᱩᱢᱤᱰᱤᱴᱤ 73%᱾ ᱢᱩᱢᱵᱟᱭ ᱨᱮ ᱱᱤᱛᱚᱜ ᱴᱮᱢᱯᱟᱨᱮᱪᱟᱨ ᱢᱮᱱᱟᱜᱼᱟ 29 ᱰᱤᱜᱽᱨᱤ ᱥᱮᱞᱥᱤᱭᱟᱥ, ᱦᱤᱭᱩᱢᱤᱰᱤᱴᱤ 88%᱾ ᱵᱮᱝᱜᱟᱞᱩᱨᱩ ᱨᱮ ᱱᱤᱛᱚᱜ ᱴᱮᱢᱯᱟᱨᱮᱪᱟᱨ ᱢᱮᱱᱟᱜᱼᱟ 22 ᱰᱤᱜᱽᱨᱤ ᱥᱮᱞᱥᱤᱭᱟᱥ, ᱦᱤᱭᱩᱢᱤᱰᱤᱴᱤ 79%᱾ ᱦᱟᱭᱫᱨᱟᱵᱟᱫ ᱨᱮ ᱱᱤᱛᱚᱜ ᱴᱮᱢᱯᱟᱨᱮᱪᱟᱨ ᱢᱮᱱᱟᱜᱼᱟ 23 ᱰᱤᱜᱽᱨᱤ ᱥᱮᱞᱥᱤᱭᱟᱥ, ᱦᱤᱭᱩᱢᱤᱰᱤᱴᱤ 90%᱾ ᱱᱤᱛ ᱵᱚᱱ ᱧᱮᱞᱟ ᱛᱮᱦᱮᱧᱟᱜ ᱠᱷᱮᱞ ᱠᱷᱚᱵᱚᱨ ᱠᱚ᱾ ᱥᱮᱠᱮᱱᱰ ᱴᱮᱥᱴ ᱢᱮᱪ ᱨᱮ ᱡᱤᱛᱠᱟᱹᱨ ᱠᱟᱛᱮ ᱤᱝᱞᱮᱱᱰ ᱥᱟᱞᱟᱜ ᱴᱮᱥᱴ ᱥᱤᱨᱤᱡ ᱠᱚ ᱫᱟᱲᱮᱭᱮᱱᱟ New Zealand. Player of the match ᱮ ᱦᱩᱭ ᱟᱠᱟᱱᱟ ᱢᱮᱴ ᱦᱮᱱᱨᱤ ᱟᱨ ᱯᱞᱮᱭᱟᱨ ᱚᱯᱷ the series ᱮ ᱦᱩᱭ ᱟᱠᱟᱱᱟ ᱨᱚᱨᱤ ᱵᱨᱩᱱᱥ᱾ ᱤᱝᱞᱮᱱᱰ ᱥᱟᱞᱟᱜ ᱱᱤᱣᱡᱤᱞᱮᱱᱰ ᱟᱜ ᱥᱮᱠᱮᱱᱰ ᱴᱮᱥᱴ ᱢᱮᱪ 4 ᱢᱟᱦᱟ ᱨᱮᱜᱮ ᱢᱩᱪᱟᱹᱫ ᱮᱱᱟ᱾ ᱱᱤᱣᱡᱤᱞᱮᱱᱰ 8 ᱜᱚᱴᱟᱝ ᱩᱭᱠᱮᱴ ᱛᱮᱠᱚ ᱫᱟᱲᱮᱭ ᱠᱟᱱᱟ᱾ ᱚᱱᱟ ᱥᱟᱶᱛᱮ ᱱᱚᱣᱟ ᱥᱤᱨᱤᱡ ᱦᱚᱸ 1-0 ᱛᱮᱠᱚ ᱫᱟᱲᱮᱭᱮᱱᱟ᱾ ᱤᱝᱞᱮᱱᱰ ᱴᱚᱥ ᱫᱟᱲᱮ ᱠᱟᱛᱮ ᱯᱩᱭᱞᱩ ᱵᱮᱴᱤᱝ ᱠᱚ ᱦᱟᱛᱟᱣ ᱞᱮᱫᱟ᱾ ᱯᱷᱟᱥᱴ ᱤᱱᱤᱝᱥ ᱨᱮ 303 ᱨᱟᱱ ᱠᱚ ᱵᱮᱱᱟᱣ ᱞᱮᱫᱟ᱾ ᱰᱮᱱ ᱞᱚᱨᱮᱱᱥ ᱟᱨ ᱨᱚᱨᱤ ᱵᱟᱨᱱᱥ ᱵᱟᱱᱟ ᱦᱚᱲ ᱜᱮ 81 ᱨᱟᱱ ᱠᱤᱱ ᱵᱮᱱᱟᱣ ᱞᱮᱫᱟ᱾ ᱴᱨᱮᱱᱴ ᱵᱳᱞᱴ ᱯᱩᱱᱭᱟᱹ ᱩᱭᱠᱮᱴ ᱮ ᱦᱟᱛᱟᱣ ᱞᱮᱫᱟ᱾ ᱤᱱᱟᱹ ᱛᱟᱭᱚᱢ ᱱᱤᱣᱡᱤᱞᱮᱱᱰ ᱵᱮᱴᱤᱝ ᱦᱮᱡ ᱠᱟᱛᱮ 388 ᱨᱟᱱ ᱠᱚ ᱵᱮᱱᱟᱣ ᱞᱮᱫᱟ᱾ ᱩᱭᱤᱞ ᱭᱟᱝ ᱡᱷᱚᱛᱚ ᱠᱷᱚᱱ ᱡᱟᱹᱥᱛᱤ 82 ᱨᱟᱱ ᱵᱮᱱᱟᱣ ᱞᱮᱫᱟᱭ᱾ ᱥᱴᱩᱣᱟᱨᱴ ᱵᱨᱚᱰ ᱯᱩᱱᱭᱟᱹ ᱩᱭᱠᱮᱴ ᱮ ᱦᱟᱛᱟᱣ ᱞᱮᱫᱟᱭ᱾ ᱥᱮᱠᱮᱱᱰ ᱤᱱᱤᱝᱥ ᱨᱮ ᱤᱝᱞᱮᱱᱰ 122 ᱨᱟᱱ ᱵᱮᱱᱟᱣ ᱠᱟᱛᱮ ᱜᱮ ᱚᱞ ᱟᱣᱩᱴ ᱞᱮᱱᱟ ᱠᱚ᱾ ᱤᱱᱟᱹ ᱛᱟᱭᱚᱢ 2 ᱩᱭᱠᱮᱴ ᱛᱮ 41 ᱨᱟᱱ ᱵᱮᱱᱟᱣ ᱠᱟᱛᱮ ᱜᱮ ᱚᱱᱟ ᱴᱟᱨᱜᱮᱴ ᱠᱚ ᱯᱟᱨᱚᱢᱟ ᱱᱤᱣᱡᱤᱞᱮᱱᱰ᱾ ᱱᱚᱣᱟ ᱠᱷᱮᱞ ᱫᱚ ᱤᱝᱞᱮᱱᱰ ᱨᱮᱱᱟᱜ ᱮᱡᱵᱟᱥᱴᱚᱱ ᱨᱮ ᱦᱩᱭ ᱞᱮᱱᱟ᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱱᱚᱣᱟ ᱠᱳᱨᱳᱱᱟ ᱦᱟᱞᱚᱛ ᱨᱮ ᱥᱟᱱᱟᱢ ᱦᱚᱲ ᱠᱳᱨᱳᱱᱟ ᱟᱡᱟᱨ ᱠᱷᱚᱱ ᱥᱚᱱᱛᱚᱨ ᱛᱮ ᱛᱟᱦᱮᱱ ᱞᱟᱹᱜᱤᱫ ᱛᱮ ᱢᱟᱥᱠ, ᱥᱮᱱᱤᱴᱟᱭᱡᱟᱨ ᱥᱟᱶᱛᱮ ᱥᱳᱥᱟᱞ ᱰᱤᱥᱴᱮᱱᱥᱤᱝ ᱢᱟᱱᱟᱣ ᱵᱟᱛᱟᱣ ᱫᱚ ᱮᱠᱟᱞ ᱜᱮ ᱞᱟᱹᱠᱛᱤ ᱜᱮᱭᱟ᱾ ᱡᱚᱦᱟᱨ᱾